ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱡᱷᱟᱲᱠᱷᱚᱸᱰ ᱨᱮᱱᱟᱜ 50 ᱜᱚᱴᱟᱝ ᱡᱤᱠᱮ ᱥᱟᱢᱟᱱᱱᱚ ᱜᱮᱭᱟᱱ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱚᱥᱪᱮᱱ, ᱡᱷᱟᱲᱠᱷᱚᱸᱰ ᱨᱟᱡᱽᱡᱚ ᱫᱚ ᱛᱤᱥ ᱜᱷᱳᱥᱱᱟ ᱞᱮᱱᱟ? ᱚᱯᱥᱮᱱ ᱮ ᱨᱮ ᱢᱮᱱᱟᱜᱼᱟ 1 ᱱᱚᱵᱷᱮᱢᱵᱚᱨ 2000, ᱵᱤ ᱨᱮ ᱢᱮᱱᱟᱜᱼᱟ 15 ᱱᱚᱵᱷᱮᱢᱵᱚᱨ 2000, ᱥᱤ ᱨᱮ ᱢᱮᱱᱟᱜᱼᱟ 10 ᱱᱚᱵᱷᱮᱢᱵᱚᱨ 2000, ᱰᱤ ᱨᱮ ᱢᱮᱱᱟᱜᱼᱟ 28 ᱚᱠᱴᱳᱵᱚᱨ 2000᱾ ᱱᱚᱣᱟ ᱨᱮᱱᱟᱜ ᱥᱟᱹᱦᱤ ᱟᱱᱥᱟᱨ ᱫᱚ ᱦᱩᱭᱩᱜᱼᱟ 1 ᱱᱚᱵᱷᱮᱢᱵᱚᱨ 2000, ᱚᱯᱥᱮᱱ ᱮ᱾ 2 ᱱᱚᱢᱵᱚᱨ ᱠᱚᱥᱪᱮᱱ, ᱡᱷᱟᱲᱠᱷᱚᱸᱰ ᱨᱟᱡᱽᱡᱚ ᱛᱤᱥ ᱜᱚᱴᱷᱚᱱ ᱞᱮᱱᱟ? ᱚᱯᱥᱮᱱ ᱮ ᱨᱮ ᱢᱮᱱᱟᱜᱼᱟ 5 ᱱᱚᱵᱷᱮᱢᱵᱚᱨ 2000, ᱵᱤ ᱨᱮ ᱢᱮᱱᱟᱜᱼᱟ 15 ᱱᱚᱵᱷᱮᱢᱵᱚᱨ 2000, ᱥᱤ ᱨᱮ ᱢᱮᱱᱟᱜᱼᱟ 15 ᱚᱠᱴᱳᱵᱚᱨ 2000, ᱰᱤ ᱨᱮ ᱢᱮᱱᱟᱜᱼᱟ 21 ᱚᱠᱴᱳᱵᱚᱨ 2000᱾ ᱱᱚᱣᱟ ᱨᱮᱱᱟᱜ ᱥᱟᱹᱦᱤ ᱟᱱᱥᱟᱨ ᱫᱚ ᱦᱩᱭᱩᱜᱼᱟ 15 ᱱᱚᱵᱷᱮᱢᱵᱚᱨ 2000, ᱚᱯᱥᱮᱱ ᱵᱤ᱾ 3 ᱱᱚᱢᱵᱚᱨ ᱠᱚᱥᱪᱮᱱ, ᱡᱷᱟᱲᱠᱷᱚᱸᱰ ᱨᱮᱱᱟᱜ ᱨᱟᱡᱽᱜᱟᱲ ᱫᱚ ᱚᱠᱟᱨᱮ ᱢᱮᱱᱟᱜᱼᱟ? ᱚᱯᱥᱮᱱ ᱮ ᱨᱮ ᱢᱮᱱᱟᱜᱼᱟ ᱫᱩᱢᱠᱟ, ᱵᱤ ᱨᱮ ᱢᱮᱱᱟᱜᱼᱟ ᱪᱟᱭᱵᱟᱥᱟ, ᱥᱤ ᱨᱮ ᱢᱮᱱᱟᱜᱼᱟ ᱨᱟᱸᱪᱤ, ᱰᱤ ᱨᱮ ᱢᱮᱱᱟᱜᱼᱟ ᱡᱟᱢᱥᱮᱫᱽᱯᱩᱨ᱾ ᱱᱚᱣᱟ ᱨᱮᱱᱟᱜ ᱥᱟᱹᱦᱤ ᱟᱱᱥᱟᱨ ᱫᱚ ᱦᱩᱭᱩᱜᱼᱟ ᱨᱟᱸᱪᱤ, ᱚᱯᱥᱮᱱ ᱥᱤ᱾ 4 ᱱᱚᱢᱵᱚᱨ ᱠᱚᱥᱪᱮᱱ, ᱡᱷᱟᱲᱠᱷᱚᱸᱰ ᱯᱚᱱᱚᱛ ᱨᱮᱭᱟᱜ ᱪᱷᱮᱛᱨᱚᱯᱷᱚᱞ ᱫᱚ ᱛᱤᱱᱟᱹᱜ ᱢᱮᱱᱟᱜᱼᱟ? ᱚᱯᱥᱮᱱ ᱮ ᱨᱮ ᱢᱮᱱᱟᱜᱼᱟ 77,480 ᱵᱚᱨᱜᱚ ᱠᱤᱞᱳᱢᱤᱴᱟᱨ, ᱵᱤ ᱨᱮ ᱢᱮᱱᱟᱜᱼᱟ 71,110 ᱵᱚᱨᱜᱚ ᱠᱤᱞᱳᱢᱤᱴᱟᱨ, ᱥᱤ ᱨᱮ ᱢᱮᱱᱟᱜᱼᱟ 79,714 ᱵᱚᱨᱜᱚ ᱠᱤᱞᱳᱢᱤᱴᱟᱨ, ᱰᱤ ᱨᱮ 80,614 ᱵᱚᱨᱜᱚ ᱠᱤᱞᱳᱢᱤᱴᱟᱨ᱾ ᱱᱚᱣᱟ ᱨᱮᱱᱟᱜ ᱥᱟᱹᱦᱤ ᱟᱱᱥᱟᱨ ᱫᱚ ᱦᱩᱭᱩᱜᱼᱟ 79,714 ᱵᱚᱨᱜᱚ ᱠᱤᱞᱳᱢᱤᱴᱟᱨ, ᱚᱯᱥᱮᱱ ᱥᱤ᱾ 5 ᱱᱚᱢᱵᱚᱨ ᱠᱚᱥᱪᱮᱱ, ᱡᱷᱟᱲᱠᱷᱚᱸᱰ ᱯᱚᱱᱚᱛ ᱨᱮᱭᱟᱜ ᱥᱟᱱᱟᱢ ᱠᱷᱚᱱ ᱞᱟᱹᱴᱩ ᱡᱤᱞᱟ ᱪᱷᱮᱛᱨᱚᱯᱷᱚᱞ ᱞᱮᱠᱟᱛᱮ ᱚᱠᱟ ᱠᱟᱱᱟ? ᱚᱯᱥᱮᱱ ᱮ ᱨᱮ ᱢᱮᱱᱟᱜᱼᱟ ᱨᱟᱸᱪᱤ, ᱵᱤ ᱨᱮ ᱢᱮᱱᱟᱜᱼᱟ ᱯᱚᱪᱷᱤᱢᱤ ᱥᱤᱝᱵᱷᱩᱢ, ᱥᱤ ᱨᱮ ᱢᱮᱱᱟᱜᱼᱟ ᱜᱩᱢᱞᱟ, ᱰᱤ ᱨᱮ ᱢᱮᱱᱟᱜᱼᱟ ᱯᱞᱟᱢᱳ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱜᱩᱢᱞᱟ, ᱚᱯᱥᱮᱱ ᱥᱤ᱾ 6 ᱱᱚᱢᱵᱚᱨ ᱠᱚᱥᱪᱮᱱ, ᱡᱷᱟᱲᱠᱷᱚᱸᱰ ᱯᱚᱱᱚᱛ ᱨᱮᱭᱟᱜ ᱥᱟᱱᱟᱢ ᱠᱷᱚᱱ ᱩᱥᱩᱞ ᱵᱩᱨᱩ ᱚᱠᱟ ᱠᱟᱱᱟ? ᱚᱯᱥᱮᱱ ᱮ ᱨᱮ ᱢᱮᱱᱟᱜᱼᱟ ᱢᱟᱨᱟᱝ ᱵᱩᱨᱩ, B ᱨᱮ ᱢᱮᱱᱟᱜᱼᱟ ᱞᱩᱜᱩ ᱵᱩᱨᱩ, C ᱨᱮ ᱢᱮᱱᱟᱜᱼᱟ ᱴᱤᱨ ᱵᱩᱨᱩ, D ᱨᱮ ᱚᱠᱟ ᱜᱮ ᱵᱟᱝ᱾ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜᱼᱟ ᱢᱟᱨᱟᱝ ᱵᱩᱨᱩ, ᱚᱯᱥᱮᱱ A᱾ 7 number question, Jharkhand ᱯᱚᱱᱚᱛ ᱨᱮᱱᱟᱜ ᱥᱟᱱᱟᱢ ᱠᱷᱚᱱ ᱜᱚᱨᱚᱢ ᱥᱟᱦᱟᱨ ᱫᱚ ᱚᱠᱟᱴᱟᱝ ᱠᱟᱱᱟ? ᱚᱯᱥᱮᱱ A ᱨᱮ ᱢᱮᱱᱟᱜᱼᱟ ᱨᱟᱸᱪᱤ ᱥᱟᱦᱟᱨ, B ᱨᱮ ᱡᱟᱢᱥᱮᱫᱽᱯᱩᱨ, C ᱨᱮ ᱫᱷᱟᱱᱵᱟᱫᱽ, D ᱨᱮ ᱫᱮᱣᱜᱷᱚᱨ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱨᱟᱸᱪᱤ ᱥᱟᱦᱟᱨ, ᱚᱯᱥᱮᱱ A᱾ 8 number question, Jharkhand ᱯᱚᱱᱚᱛ ᱨᱮ ᱯᱨᱚᱢᱚᱱᱰᱚᱞ ᱛᱤᱱᱟᱹᱜ ᱢᱮᱱᱟᱜᱼᱟ? ᱚᱯᱥᱮᱱ A ᱨᱮ ᱢᱮᱱᱟᱜᱼᱟ ᱯᱟᱸᱪ ᱜᱚᱴᱟᱝ, B ᱨᱮ ᱥᱟᱛ ᱜᱚᱴᱟᱝ, C ᱨᱮ ᱱᱚ ᱜᱚᱴᱟᱝ, D ᱨᱮ 11 ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱯᱟᱸᱪ ᱜᱚᱴᱟᱝ, ᱚᱯᱥᱮᱱ A᱾ 9 number question, Jharkhand ᱯᱚᱱᱚᱛ ᱨᱮ ᱛᱤᱱᱟᱹᱜ ᱡᱤᱞᱟ ᱢᱮᱱᱟᱜᱼᱟ? ᱚᱯᱥᱮᱱ A ᱨᱮ ᱢᱮᱱᱟᱜᱼᱟ 22 ᱡᱤᱞᱟ, B 24 ᱡᱤᱞᱟ, C 26 ᱡᱤᱞᱟ, D 28 ᱡᱤᱞᱟ᱾ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜᱼᱟ 24 ᱡᱤᱞᱟ, ᱚᱯᱥᱮᱱ B᱾ 10 number question, Jharkhand ᱯᱚᱱᱚᱛ ᱨᱮ ᱛᱤᱱᱟᱹᱜ ᱜᱚᱴᱟᱝ ᱚᱱᱩᱢᱚᱱᱰᱚᱞ ᱢᱮᱱᱟᱜᱼᱟ? ᱚᱯᱥᱮᱱ A ᱨᱮ ᱢᱮᱱᱟᱜᱼᱟ 35 ᱚᱱᱩᱢᱚᱱᱰᱚᱞ, B 37 ᱚᱱᱩᱢᱚᱱᱰᱚᱞ, C 39 ᱚᱱᱩᱢᱚᱱᱰᱚᱞ, D 41 ᱚᱱᱩᱢᱚᱱᱰᱚᱞ᱾ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜᱼᱟ 41 ᱚᱱᱩᱢᱚᱱᱰᱚᱞ, ᱚᱯᱥᱮᱱ D᱾ 11 number question, Jharkhand ᱯᱚᱱᱚᱛ ᱨᱮ ᱛᱤᱱᱟᱹᱜ ᱯᱨᱚᱠᱷᱚᱸᱰ ᱢᱮᱱᱟᱜᱼᱟ? ᱚᱯᱥᱮᱱ A ᱨᱮ ᱢᱮᱱᱟᱜᱼᱟ 250, B ᱨᱮ 260, C ᱨᱮ 262, D ᱨᱮ 266᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 260 ᱯᱨᱚᱠᱷᱚᱸᱰ, ᱚᱯᱥᱮᱱ B᱾ 12 number question, Jharkhand ᱨᱮ ᱞᱳᱠᱥᱚᱵᱷᱟ ᱥᱤᱴ ᱛᱤᱱᱟᱹᱜ ᱜᱚᱴᱟᱝ ᱢᱮᱱᱟᱜᱼᱟ? ᱚᱯᱥᱮᱱ A ᱨᱮ ᱢᱮᱱᱟᱜᱼᱟ ᱱᱚ ᱜᱚᱴᱟᱝ, B ᱨᱮ 12 ᱜᱚᱴᱟᱝ, C 14 ᱜᱚᱴᱟᱝ, D 16 ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ C, 14 ᱜᱚᱴᱟᱝ᱾ 13 ᱱᱚᱢᱵᱚᱨ ᱠᱚᱥᱪᱮᱱ, ᱡᱷᱟᱲᱠᱷᱚᱸᱰ ᱨᱮ ᱨᱟᱡᱽ ᱥᱟᱵᱷᱟ ᱥᱤᱴ ᱛᱤᱱᱟᱹᱜ ᱜᱚᱴᱟᱝ ᱢᱮᱱᱟᱜᱼᱟ? ᱚᱯᱥᱮᱱ A ᱨᱮ ᱢᱮᱱᱟᱜᱼᱟ ᱫᱩ ᱜᱚᱴᱟᱝ, B ᱪᱟᱨ ᱜᱚᱴᱟᱝ, C ᱪᱷᱚ ᱜᱚᱴᱟᱝ, D ᱟᱴ ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱪᱷᱚ ᱜᱚᱴᱟᱝ, ᱚᱯᱥᱮᱱ C᱾ 14 number question, Jharkhand ᱨᱮ ᱵᱤᱫᱷᱟᱱ ᱥᱟᱵᱷᱟ ᱥᱤᱴ ᱛᱤᱱᱟᱹᱜ ᱜᱚᱴᱟᱝ ᱢᱮᱱᱟᱜᱼᱟ? ᱚᱯᱥᱮᱱ A ᱨᱮ ᱢᱮᱱᱟᱜᱼᱟ 81 ᱜᱚᱴᱟᱝ, B ᱨᱮ 71 ᱜᱚᱴᱟᱝ, C ᱨᱮ 82 ᱜᱚᱴᱟᱝ, D ᱨᱮ 83 ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 81 ᱜᱚᱴᱟᱝ, ᱚᱯᱥᱮᱱ A᱾ 15 number question, Jharkhand ᱵᱤᱫᱷᱟᱱ ᱥᱟᱵᱷᱟ ᱨᱮ ST seat ᱛᱤᱱᱟᱹᱜ ᱜᱚᱴᱟᱝ ᱢᱮᱱᱟᱜᱼᱟ? ᱚᱯᱥᱮᱱ A ᱨᱮ ᱢᱮᱱᱟᱜᱼᱟ 22 ᱜᱚᱴᱟᱝ, B 24 ᱜᱚᱴᱟᱝ, C 26 ᱜᱚᱴᱟᱝ, D 28 ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 28 ᱜᱚᱴᱟᱝ, ᱚᱯᱥᱮᱱ D᱾ 16 number question, Jharkhand ᱵᱤᱫᱷᱟᱱ ᱥᱟᱵᱷᱟ ᱨᱮ SC seat ᱛᱤᱱᱟᱹᱜ ᱜᱚᱴᱟᱝ ᱢᱮᱱᱟᱜᱼᱟ? ᱚᱯᱥᱮᱱ A ᱨᱮ ᱢᱮᱱᱟᱜᱼᱟ ᱯᱟᱸᱪ ᱜᱚᱴᱟᱝ, B 77 ᱜᱚᱴᱟᱝ, C ᱱᱚ ᱜᱚᱴᱟᱝ, D 11 ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ C, ᱱᱚ ᱜᱚᱴᱟᱝ᱾ 17 ᱱᱚᱢᱵᱚᱨ ᱠᱚᱥᱪᱮᱱ, ᱡᱷᱟᱲᱠᱷᱚᱸᱰ ᱵᱤᱫᱷᱟᱱ ᱥᱟᱵᱷᱟ ᱨᱮ ᱥᱟᱢᱟᱱᱱᱚ ᱵᱚᱨᱜ ᱥᱤᱴ ᱛᱤᱱᱟᱹᱜ ᱜᱚᱴᱟᱝ ᱢᱮᱱᱟᱜᱼᱟ? ᱚᱯᱥᱮᱱ A ᱨᱮ ᱢᱮᱱᱟᱜᱼᱟ 44 ᱜᱚᱴᱟᱝ, B 42 ᱜᱚᱴᱟᱝ, C 40 ᱜᱚᱴᱟᱝ, D 29 ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 44 ᱜᱚᱴᱟᱝ, ᱚᱯᱥᱮᱱ A᱾ 18 number question, Jharkhand Lok Sabha ᱨᱮ ST seat ᱛᱤᱱᱟᱹᱜ ᱜᱚᱴᱟᱝ ᱢᱮᱱᱟᱜᱼᱟ? ᱚᱯᱥᱮᱱ A ᱨᱮ ᱢᱮᱱᱟᱜᱼᱟ ᱛᱤᱱ ᱜᱚᱴᱟᱝ, B ᱯᱟᱸᱪ ᱜᱚᱴᱟᱝ, C ᱥᱟᱛ ᱜᱚᱴᱟᱝ, D ᱱᱚ ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱯᱟᱸᱪ ᱜᱚᱴᱟᱝ, ᱚᱯᱥᱮᱱ B᱾ 19 ᱱᱚᱢᱵᱚᱨ ᱠᱚᱥᱪᱮᱱ, ᱡᱷᱟᱲᱠᱷᱚᱸᱰ ᱞᱳᱠ ᱥᱚᱵᱷᱟ ᱨᱮ SC seat ᱛᱤᱱᱟᱹᱜ ᱜᱚᱴᱟᱝ ᱢᱮᱱᱟᱜᱼᱟ? ᱚᱯᱥᱮᱱ A ᱨᱮ ᱢᱮᱱᱟᱜᱼᱟ ᱮᱠ ᱜᱚᱴᱟᱝ, B ᱯᱟᱸᱪ ᱜᱚᱴᱟᱝ, C ᱪᱟᱨ ᱜᱚᱴᱟᱝ, D ᱱᱚ ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱮᱠ ᱜᱚᱴᱟᱝ, ᱭᱟᱱᱤ ᱢᱤᱫ ᱜᱚᱴᱮᱡ ᱜᱮ ᱦᱮᱱᱟᱜᱼᱟ SC seat ᱞᱳᱠ ᱥᱚᱵᱷᱟ ᱨᱮ, ᱚᱯᱥᱮᱱ A᱾ 20 ᱱᱚᱢᱵᱚᱨ ᱠᱚᱥᱪᱮᱱ, ᱡᱷᱟᱲᱠᱷᱚᱸᱰ ᱯᱚᱱᱚᱛ ᱵᱷᱮᱜᱟᱨᱚᱜ ᱚᱠᱛᱮ ᱛᱤᱱᱟᱹᱜ ᱜᱚᱴᱟᱝ ᱡᱤᱞᱟ ᱛᱟᱦᱮᱸ ᱠᱟᱱᱟ? ᱚᱯᱥᱮᱱ A ᱨᱮ ᱢᱮᱱᱟᱜᱼᱟ 22 ᱜᱚᱴᱟᱝ, B 20 ᱜᱚᱴᱟᱝ, C 18 ᱜᱚᱴᱟᱝ, D 16 ᱜᱚᱴᱟᱝ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ 18 ᱜᱚᱴᱟᱝ, ᱚᱯᱥᱮᱱ C᱾ 21 ᱱᱚᱢᱵᱚᱨ ᱠᱚᱥᱪᱮᱱ, ᱡᱷᱟᱲᱠᱷᱚᱸᱰ ᱟᱞᱟᱜᱽ ᱨᱮᱭᱟᱜ ᱥᱟᱱᱟᱢ ᱠᱷᱚᱱ ᱞᱟᱦᱟ ᱚᱠᱚᱭ ᱜᱚᱢᱠᱮᱭ ᱵᱤᱪᱟᱹᱨ ᱞᱮᱫᱟ? ᱚᱯᱥᱮᱱ A ᱨᱮ ᱢᱮᱱᱟᱜᱼᱟ ᱡᱚᱭᱯᱟᱞ ᱥᱤᱝ ᱢᱩᱱᱰᱟ, B Sibu Soren, C student union, D ᱚᱠᱟ ᱜᱮ ᱵᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱡᱚᱭᱯᱟᱞ ᱥᱤᱝ ᱢᱩᱱᱰᱟ, ᱚᱯᱥᱮᱱ A᱾ 22 ᱱᱚᱢᱵᱚᱨ ᱠᱚᱥᱪᱮᱱ, ᱡᱚᱭᱯᱟᱞ ᱥᱤᱝ ᱢᱩᱱᱰᱟ ᱡᱷᱟᱲᱠᱷᱚᱸᱰ ᱟᱞᱟᱜᱽ ᱨᱮᱭᱟᱜ ᱠᱟᱛᱷᱟ ᱛᱤᱥ ᱮ ᱢᱮᱱ ᱞᱮᱫᱟ? ᱚᱯᱥᱮᱱ A ᱨᱮ ᱢᱮᱱᱟᱜᱼᱟ 1929 ᱨᱮ, B 1936 ᱨᱮ, C 1932 ᱨᱮ, D 1930 ᱨᱮ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 1930 ᱨᱮ, ᱚᱯᱥᱮᱱ D᱾ 23 ᱱᱚᱢᱵᱚᱨ ᱠᱚᱥᱪᱮᱱ, ᱡᱚᱭᱯᱟᱞ ᱥᱤᱝ ᱢᱩᱱᱰᱟ ᱪᱮᱫ ᱯᱟᱨᱴᱤᱭ ᱵᱮᱱᱟᱣ ᱞᱮᱫᱟ? ᱚᱯᱥᱮᱱ A ᱨᱮ ᱢᱮᱱᱟᱜᱼᱟ ᱟᱹᱫᱤᱵᱟᱹᱥᱤ ᱢᱟᱦᱟᱥᱟᱵᱷᱟ, B ᱨᱮ ᱢᱮᱱᱟᱜᱼᱟ ᱡᱷᱟᱲᱠᱷᱚᱸᱰ ᱯᱟᱨᱴᱤ, C ᱨᱮ ᱢᱮᱱᱟᱜᱼᱟ ᱡᱚᱱᱡᱟᱛᱤ ᱯᱟᱨᱴᱤ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ B, Jharkhand party, ᱡᱟᱦᱟᱸ ᱫᱚ 1950 ᱨᱮᱭ ᱵᱮᱱᱟᱣ ᱞᱮᱫᱟ᱾ 24 ᱱᱚᱢᱵᱚᱨ ᱠᱚᱥᱪᱮᱱ, ᱡᱷᱟᱲᱠᱷᱚᱸᱰ ᱯᱟᱨᱴᱤ ᱯᱨᱚᱛᱷᱚᱢ ᱟᱢ ᱪᱩᱱᱟᱣ 1952 ᱥᱟᱞᱮ ᱨᱮ ᱪᱮᱫ ᱪᱤᱱᱦᱟᱹ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱥᱤᱢ ᱥᱟᱺᱰᱤ, B ᱨᱮ ᱢᱮᱱᱟᱜᱼᱟ ᱥᱟᱨᱡᱚᱢ ᱫᱟᱨᱮ, C ᱨᱮ ᱢᱮᱱᱟᱜᱼᱟ ᱥᱩᱠᱨᱤ, D ᱨᱮ ᱢᱮᱱᱟᱜᱼᱟ ᱴᱟᱢᱟᱠ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱤᱢ ᱥᱟᱺᱰᱤ, ᱚᱯᱥᱮᱱ A᱾ 25 number question, ᱯᱩᱭᱞᱩ ᱟᱢ ᱪᱩᱱᱟᱣ ᱡᱷᱟᱨᱠᱷᱚᱸᱰ ᱯᱟᱨᱴᱤ ᱛᱤᱱᱟᱹᱜ ᱥᱤᱴ ᱮ ᱡᱤᱛᱟᱹᱣ ᱞᱮᱱᱟ? ᱚᱯᱥᱮᱱ A ᱨᱮ ᱢᱮᱱᱟᱜᱼᱟ 36, B ᱨᱮ 34, C ᱨᱮ 32, D ᱨᱮ 30᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 32 ᱥᱤᱴ ᱮ ᱡᱤᱛᱟᱹᱣ ᱞᱮᱱᱟ, ᱚᱯᱥᱮᱱ C᱾ 26 number question, Jharkhand Mukti Morcha ᱨᱮᱱᱟᱜ ᱜᱚᱴᱷᱚᱱ ᱛᱤᱥ ᱦᱩᱭ ᱞᱮᱱᱟ? ᱚᱯᱥᱮᱱ A ᱨᱮ ᱢᱮᱱᱟᱜᱼᱟ 1963, B ᱨᱮ 1966, C ᱨᱮ 1970, D ᱨᱮ 1973᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 1973 ᱥᱟᱞᱮ ᱨᱮ, ᱚᱯᱥᱮᱱ D᱾ 27 number question, Jharkhand Mukti Morcha party ᱚᱠᱚᱭ ᱵᱮᱱᱟᱣ ᱞᱮᱫᱟ? ᱚᱯᱥᱮᱱ A ᱨᱮ ᱢᱮᱱᱟᱜᱼᱟ ᱥᱤᱵᱩ ᱥᱚᱨᱮᱱ, B ᱨᱮ ᱢᱮᱱᱟᱜᱼᱟ ᱵᱤᱱᱳᱫ ᱵᱤᱦᱟᱨᱤ ᱢᱟᱦᱟᱛᱚ, C ᱨᱮ A R B, D ᱨᱮ ᱚᱠᱟ ᱜᱮ ᱵᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱤᱵᱩ ᱥᱚᱨᱮᱱ ᱟᱨ ᱵᱤᱱᱳᱫ ᱵᱤᱦᱟᱨᱤ ᱢᱟᱦᱟᱛᱚ, ᱭᱟᱱᱤ A R B, option C ᱩᱛᱛᱚᱨ ᱦᱩᱭᱩᱜᱼᱟ᱾ 28 ᱱᱚᱢᱵᱚᱨ ᱠᱚᱥᱪᱮᱱ, ᱡᱷᱟᱨᱠᱷᱚᱸᱰ ᱢᱩᱠᱛᱤ ᱢᱳᱨᱪᱟ ᱨᱮᱱ ᱯᱩᱭᱞᱩ ᱚᱫᱷᱭᱚᱠᱥ ᱚᱠᱚᱭ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱵᱤᱱᱳᱫ ᱵᱤᱦᱟᱨᱤ ᱢᱟᱦᱟᱛᱚ, B ᱨᱮ ᱢᱮᱱᱟᱜᱼᱟ ᱥᱤᱵᱩ ᱥᱚᱨᱮᱱ, C ᱨᱮ ᱢᱮᱱᱟᱜᱼᱟ ᱥᱩᱨᱚᱡᱽ ᱢᱚᱱᱰᱚᱞ, D ᱨᱮ ᱚᱠᱟ ᱜᱮ ᱵᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ A, Binod Bihari ᱢᱟᱦᱟᱛᱚ ᱚᱫᱷᱭᱚᱠᱥ ᱮ ᱛᱟᱦᱮᱸ ᱞᱮᱱᱟ JMM ᱨᱮᱱ᱾ 29 ᱱᱚᱢᱵᱚᱨ ᱠᱚᱥᱪᱮᱱ, ᱡᱷᱟᱨᱠᱷᱚᱸᱰ ᱢᱩᱠᱛᱤ ᱢᱳᱨᱪᱟ ᱨᱮᱱ ᱯᱩᱭᱞᱩ ᱢᱟᱦᱟᱥᱚᱪᱤᱵᱽ ᱚᱠᱚᱭ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱥᱩᱨᱚᱡᱽ ᱢᱚᱱᱰᱚᱞ, B Sibu Soren, C Stephen Marandi, D Phatik Chandra Hembrom. ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱤᱵᱩ ᱥᱚᱨᱮᱱ, ᱚᱯᱥᱮᱱ B᱾ 30 number question, ᱡᱮᱠ ᱨᱮᱱ ᱯᱩᱭᱞᱩ ᱚᱫᱷᱭᱚᱠᱷ ᱚᱠᱚᱭ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱥᱤᱵᱩ ᱥᱚᱨᱮᱱ, B ᱡᱚᱵᱟ ᱢᱟᱹᱡᱷᱤ, C Bijoy Shankar Dubey, D Binod Kumar Gupta. ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱤᱵᱩ ᱥᱚᱨᱮᱱ, ᱚᱯᱥᱮᱱ A, ᱡᱮᱠ ᱨᱮᱱ ᱯᱩᱭᱞᱩ ᱚᱫᱷᱭᱚᱠᱷ ᱮ ᱛᱟᱦᱮᱸ ᱠᱟᱱᱟ᱾ 31 ᱱᱚᱢᱵᱚᱨ ᱠᱚᱥᱪᱮᱱ, ᱡᱮᱠ ᱨᱮᱱ ᱯᱩᱭᱞᱩ ᱩᱯᱟᱫᱷᱭᱚᱠᱷ ᱚᱠᱚᱭ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱥᱩᱨᱚᱡᱽ ᱢᱚᱱᱰᱚᱞ, B ᱨᱮ ᱥᱴᱮᱯᱷᱟᱱ ᱢᱟᱨᱟᱱᱰᱤ, C ᱨᱮ ᱡᱚᱵᱟ ᱢᱟᱹᱡᱷᱤ, D ᱨᱮ ᱯᱷᱚᱴᱤᱠ ᱪᱚᱱᱫᱨᱚ ᱢᱟᱨᱟᱱᱰᱤ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱩᱨᱚᱡᱽ ᱢᱚᱱᱰᱚᱞ᱾ ᱯᱩᱭᱞᱩ ᱩᱯᱟᱫᱷᱭᱚᱠᱷ ᱫᱚ ᱥᱩᱨᱚᱡᱽ ᱢᱚᱱᱰᱚᱞ ᱮ ᱛᱟᱦᱮᱸ ᱞᱮᱱᱟ, ᱚᱯᱥᱮᱱ A᱾ 32 ᱱᱚᱢᱵᱚᱨ ᱠᱚᱥᱪᱮᱱ, ᱡᱷᱟᱲᱠᱷᱚᱸᱰ ᱨᱮ ᱛᱤᱱᱟᱹᱜ ᱯᱨᱚᱠᱟᱨ ᱡᱚᱱᱡᱟᱛᱤ ᱢᱮᱱᱟᱜ ᱠᱚᱣᱟ? ᱚᱯᱥᱮᱱ A ᱨᱮ ᱢᱮᱱᱟᱜᱼᱟ 32 ᱯᱨᱚᱠᱟᱨ, B ᱨᱮ 24 ᱯᱨᱚᱠᱟᱨ, C ᱨᱮ 18 ᱯᱨᱚᱠᱟᱨ, D ᱨᱮ 12 ᱯᱨᱚᱠᱟᱨ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 32 ᱯᱨᱚᱠᱟᱨ ᱡᱚᱱᱡᱟᱛᱤ ᱢᱮᱱᱟᱜ ᱠᱚᱣᱟ ᱡᱷᱟᱲᱠᱷᱚᱸᱰ ᱨᱮ, ᱚᱯᱥᱮᱱ A᱾ 33 ᱱᱚᱢᱵᱚᱨ ᱠᱚᱥᱪᱮᱱ, ᱡᱷᱟᱲᱠᱷᱚᱸᱰ ᱨᱮ ᱪᱤᱞᱤ ᱡᱚᱱᱡᱟᱛᱤ ᱰᱷᱮᱨ ᱢᱮᱱᱟᱜ ᱠᱚᱣᱟ? ᱚᱯᱥᱮᱱ A ᱨᱮ ᱢᱮᱱᱟᱜᱼᱟ ᱢᱩᱱᱰᱟ, B ᱨᱮ ᱥᱟᱱᱛᱷᱟᱞ, C ᱨᱮ ᱦᱳ, D ᱨᱮ ᱩᱨᱟᱸᱣ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱟᱱᱛᱷᱟᱞ᱾ ᱡᱷᱟᱲᱠᱷᱚᱸᱰ ᱨᱮ ᱥᱟᱱᱛᱷᱟᱞ ᱡᱚᱱᱡᱟᱛᱤ ᱰᱷᱮᱨ ᱢᱮᱱᱟᱜ ᱠᱚᱣᱟ, ᱚᱯᱥᱮᱱ B answer ᱦᱩᱭᱩᱜᱼᱟ᱾ 34 ᱱᱚᱢᱵᱚᱨ ᱠᱚᱥᱪᱮᱱ, ᱥᱟᱱᱛᱷᱟᱞ ᱠᱚᱣᱟᱜ ᱵᱷᱟᱥᱟ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱦᱳ, B ᱨᱮ ᱢᱩᱱᱰᱟᱨᱤ, C ᱨᱮ ᱥᱟᱱᱛᱷᱟᱞᱤ, D ᱨᱮ ᱱᱟᱜᱽᱯᱩᱨᱤ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱟᱱᱛᱷᱟᱞ ᱠᱚᱣᱟᱜ ᱵᱷᱟᱥᱟ ᱫᱚ ᱠᱟᱱᱟ ᱥᱟᱱᱛᱷᱟᱞᱤ, ᱚᱯᱥᱮᱱ C᱾ 35 ᱱᱚᱢᱵᱚᱨ ᱠᱚᱥᱪᱮᱱ, ᱥᱟᱱᱛᱷᱟᱞ ᱠᱚᱣᱟᱜ ᱞᱤᱯᱤ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱯᱟᱞᱤ, B ᱨᱮ ᱚᱞᱪᱤᱠᱤ, C ᱨᱮ ᱥᱟᱱᱛᱷᱟᱞᱤ, D ᱨᱮ ᱫᱮᱣᱱᱟᱜᱽᱨᱤ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱞᱪᱤᱠᱤ᱾ ᱥᱟᱱᱛᱷᱟᱞ ᱠᱚᱣᱟᱜ ᱞᱤᱯᱤ ᱫᱚ ᱚᱞᱪᱤᱠᱤ, ᱚᱯᱥᱮᱱ B᱾ 36 ᱱᱚᱢᱵᱚᱨ ᱠᱚᱥᱪᱮᱱ, ᱥᱟᱱᱛᱷᱟᱞ ᱨᱮ ᱥᱟᱠᱪᱷᱚᱨᱛᱟ ᱫᱚᱨ ᱛᱤᱱᱟᱹᱜ ᱢᱮᱱᱟᱜᱼᱟ? ᱚᱯᱥᱮᱱ A ᱨᱮ ᱢᱮᱱᱟᱜᱼᱟ 12.55%, B ᱨᱮ ᱢᱮᱱᱟᱜᱼᱟ 22.55%, C ᱨᱮ ᱢᱮᱱᱟᱜᱼᱟ 42.55%, D ᱨᱮ ᱢᱮᱱᱟᱜᱼᱟ 25.55%᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 12.55% ᱥᱟᱠᱪᱷᱚᱨᱛᱟ ᱫᱚᱨ ᱥᱟᱱᱛᱷᱟᱞ ᱨᱮ᱾ 37 ᱱᱚᱢᱵᱚᱨ ᱠᱚᱥᱪᱮᱱ, ᱡᱷᱟᱲᱠᱷᱚᱸᱰ ᱨᱮ ᱥᱟᱠᱪᱷᱚᱨᱛᱟ ᱫᱚᱨ ᱛᱤᱱᱟᱹᱜ ᱢᱮᱱᱟᱜᱼᱟ? ᱚᱯᱥᱮᱱ A ᱨᱮ ᱢᱮᱱᱟᱜᱼᱟ 45.63%, B ᱨᱮ ᱢᱮᱱᱟᱜᱼᱟ 57.63%, C ᱨᱮ ᱢᱮᱱᱟᱜᱼᱟ 42.55%, D ᱨᱮ ᱢᱮᱱᱟᱜᱼᱟ 67.63%᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ D, 67.63%᱾ 29 ᱱᱚᱢᱵᱚᱨ ᱠᱚᱥᱪᱮᱱ, ᱡᱷᱟᱲᱠᱷᱚᱸᱰ ᱯᱚᱱᱚᱛ ᱨᱮ ᱨᱟᱡᱽᱡᱚ ᱵᱷᱟᱥᱟ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱥᱟᱱᱛᱷᱟᱞᱤ, B ᱨᱮ ᱢᱮᱱᱟᱜᱼᱟ ᱦᱤᱱᱫᱤ, C ᱨᱮ ᱢᱮᱱᱟᱜᱼᱟ ᱵᱟᱝᱞᱟ, D ᱨᱮ ᱢᱮᱱᱟᱜᱼᱟ ᱩᱨᱫᱩ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱦᱤᱱᱫᱤ᱾ ᱡᱷᱟᱲᱠᱷᱚᱸᱰ ᱨᱮᱱᱟᱜ ᱯᱩᱭᱞᱩ ᱨᱟᱡᱽᱡᱚ ᱵᱷᱟᱥᱟ ᱫᱚ ᱦᱤᱱᱫᱤ ᱠᱟᱱᱟ᱾ 39 ᱱᱚᱢᱵᱚᱨ, ᱡᱷᱟᱲᱠᱷᱚᱸᱰ ᱨᱮᱱᱟᱜ ᱫᱚᱥᱟᱨ ᱨᱟᱡᱽᱡᱚ ᱵᱷᱟᱥᱟ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱢᱩᱱᱰᱟᱨᱤ, B ᱨᱮ ᱦᱤᱱᱫᱤ, C ᱨᱮ ᱥᱚᱝᱥᱠᱨᱤᱛ, D ᱨᱮ ᱩᱨᱫᱩ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ D, Urdu. Jharkhand ᱨᱮᱱᱟᱜ ᱫᱚᱥᱟᱨ ᱨᱟᱡᱽᱡᱚ ᱵᱷᱟᱥᱟ ᱫᱚ ᱩᱨᱫᱩ ᱠᱟᱱᱟ᱾ 40 ᱱᱚᱢᱵᱚᱨ ᱠᱚᱥᱪᱮᱱ, ᱡᱷᱟᱲᱠᱷᱚᱸᱰ ᱨᱮ ᱰᱷᱮᱨ ᱥᱟᱱᱛᱷᱟᱞ ᱚᱠᱟ ᱯᱨᱚᱢᱚᱱᱰᱚᱞ ᱨᱮ ᱢᱮᱱᱟᱜ ᱠᱚᱣᱟ? ᱚᱯᱥᱮᱱ A ᱨᱮ ᱢᱮᱱᱟᱜᱼᱟ ᱥᱟᱱᱛᱷᱟᱞ ᱯᱟᱨᱜᱟᱱᱟ, B ᱨᱮ ᱠᱳᱞᱦᱟᱱ ᱯᱨᱚᱢᱚᱱᱰᱚᱞ, C ᱨᱮ ᱪᱷᱳᱴᱟ ᱱᱟᱜᱽᱯᱩᱨ, D ᱨᱮ ᱯᱟᱞᱟᱢᱩ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱟᱱᱛᱷᱟᱞ ᱯᱟᱨᱜᱟᱱᱟ, ᱚᱯᱥᱮᱱ A᱾ 41 ᱨᱮ ᱦᱮᱱᱟᱜᱼᱟ, ᱡᱷᱟᱲᱠᱷᱚᱸᱰ ᱨᱮ ᱯᱩᱭᱞᱩ ᱨᱟᱡᱽᱡᱚᱯᱟᱞ ᱚᱠᱚᱭ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱵᱤᱱᱳᱫ ᱪᱚᱱᱫᱨᱚ ᱯᱟᱱᱰᱮ, B ᱨᱮ ᱯᱨᱚᱵᱷᱟᱛ ᱠᱩᱢᱟᱨ, C ᱨᱮ ᱵᱮᱫ ᱯᱨᱚᱠᱟᱥ ᱢᱟᱨᱣᱟ, D ᱨᱮ ᱫᱨᱚᱯᱚᱫᱤ ᱢᱩᱨᱢᱩ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱯᱨᱚᱵᱷᱟᱛ ᱠᱩᱢᱟᱨ, ᱚᱯᱥᱮᱱ B᱾ 42 ᱱᱚᱢᱵᱚᱨ ᱠᱚᱥᱪᱮᱱ, ᱡᱷᱟᱲᱠᱷᱚᱸᱰ ᱨᱮ ᱯᱩᱭᱞᱩ ᱢᱩᱠᱷᱭᱚᱢᱚᱱᱛᱨᱤ ᱚᱠᱚᱭ ᱛᱟᱦᱮᱸ ᱠᱟᱱᱟ? ᱚᱯᱥᱮᱱ A ᱨᱮ ᱢᱮᱱᱟᱜᱼᱟ ᱵᱟᱵᱩᱞᱟᱞ ᱢᱟᱨᱟᱱᱰᱤ, B ᱨᱮ ᱢᱮᱱᱟᱜᱼᱟ ᱥᱤᱵᱩ ᱥᱚᱨᱮᱱ, C ᱨᱮ ᱚᱨᱡᱩᱱ ᱢᱩᱱᱰᱟ, D ᱨᱮ ᱢᱚᱫᱷᱩ ᱠᱚᱫᱟ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱵᱟᱵᱩᱞᱟᱞ ᱢᱟᱨᱟᱱᱰᱤ, ᱡᱷᱟᱲᱠᱷᱚᱸᱰ ᱨᱮᱱ ᱯᱩᱭᱞᱩ ᱢᱩᱠᱷᱭᱚᱢᱚᱱᱛᱨᱤ ᱛᱟᱦᱮᱸ ᱞᱮᱱᱟ᱾ ᱚᱯᱥᱮᱱ A ᱩᱛᱛᱚᱨ ᱦᱩᱭᱩᱜᱼᱟ᱾ 43 ᱱᱚᱢᱵᱚᱨ ᱠᱚᱥᱪᱮᱱ, ᱡᱷᱟᱲᱠᱷᱚᱸᱰ ᱨᱮ ᱯᱩᱭᱞᱩ ᱡᱚᱱᱜᱚᱱᱱᱟ ᱛᱤᱥ ᱦᱩᱭ ᱞᱮᱱᱟ? ᱚᱯᱥᱮᱱ A ᱨᱮ ᱢᱮᱱᱟᱜᱼᱟ 1832, B ᱨᱮ 1852, C ᱨᱮ 1862, D ᱨᱮ 1872᱾ ᱛᱚ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ A, 1832 ᱥᱟᱞᱮ ᱨᱮ ᱡᱚᱱᱜᱚᱱᱱᱟ ᱦᱩᱭ ᱞᱮᱱᱟ ᱡᱷᱟᱲᱠᱷᱚᱸᱰ ᱨᱮ᱾ 44 ᱱᱚᱢᱵᱚᱨ ᱠᱚᱥᱪᱮᱱ, ᱡᱷᱟᱲᱠᱷᱚᱸᱰ ᱨᱮ ᱨᱟᱡᱽᱡᱚ ᱡᱟᱱᱣᱟᱨ ᱫᱚᱭ ᱪᱤᱞᱤ ᱠᱟᱱᱟ? ᱚᱯᱥᱮᱱ A ᱨᱮ ᱢᱮᱱᱟᱜᱼᱟ ᱥᱮᱛᱟ, B ᱨᱮ ᱢᱮᱱᱟᱜᱼᱟ ᱥᱩᱠᱨᱤ, C ᱨᱮ ᱢᱮᱱᱟᱜᱼᱟ ᱦᱟᱹᱛᱤ, D ᱨᱮ ᱢᱮᱱᱟᱜᱼᱟ ᱯᱩᱥᱤ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱨᱟᱡᱽᱡᱚ ᱡᱟᱱᱣᱟᱨ ᱫᱚᱭ ᱪᱤᱞᱤ ᱠᱟᱱᱟ? ᱚᱯᱥᱮᱱ C, ᱦᱟᱹᱛᱤ᱾ 45 ᱱᱚᱢᱵᱚᱨ ᱠᱚᱥᱪᱮᱱ, ᱡᱷᱟᱲᱠᱷᱚᱸᱰ ᱨᱮᱱ ᱨᱟᱡᱽᱡᱚ ᱪᱮᱬᱮ ᱫᱚᱭ ᱪᱤᱞᱤ ᱠᱟᱱᱟ? ᱚᱯᱥᱮᱱ A ᱨᱮ ᱢᱮᱱᱟᱜᱼᱟ ᱠᱚᱭᱮᱞ, B ᱨᱮ ᱢᱤᱨᱩ, C ᱨᱮ ᱠᱚᱸᱜ, D ᱨᱮ ᱥᱤᱢ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ A, ᱠᱚᱭᱮᱞ᱾ 46 ᱱᱚᱢᱵᱚᱨ ᱠᱚᱥᱪᱮᱱ, ᱡᱷᱟᱲᱠᱷᱚᱸᱰ ᱨᱮ ᱨᱟᱡᱽᱡᱚ ᱫᱟᱨᱮ ᱫᱚ ᱪᱮᱫ ᱠᱟᱱᱟ? ᱡᱷᱟᱲᱠᱷᱚᱸᱰ ᱨᱮᱱᱟᱜ ᱨᱟᱡᱽᱡᱚ ᱫᱟᱨᱮ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱢᱩᱨᱩᱫ ᱫᱟᱨᱮ, B ᱨᱮ ᱩᱞ ᱫᱟᱨᱮ, C ᱨᱮ ᱥᱟᱨᱡᱚᱢ ᱫᱟᱨᱮ, D ᱨᱮ ᱢᱟᱛᱠᱚᱢ ᱫᱟᱨᱮ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱟᱨᱡᱚᱢ ᱫᱟᱨᱮ᱾ ᱡᱷᱟᱲᱠᱷᱚᱸᱰ ᱨᱮᱱᱟᱜ ᱨᱟᱡᱽᱡᱚ ᱫᱟᱨᱮ ᱫᱚ ᱥᱟᱨᱡᱚᱢ ᱫᱟᱨᱮ ᱠᱟᱱᱟ, ᱚᱯᱥᱮᱱ C᱾ 47 ᱱᱚᱢᱵᱚᱨ ᱠᱚᱥᱪᱮᱱ, ᱡᱷᱟᱲᱠᱷᱚᱸᱰ ᱨᱮᱱᱟᱜ ᱨᱟᱡᱽᱡᱚ ᱵᱟᱦᱟ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱢᱩᱨᱩᱫ ᱵᱟᱦᱟ, B ᱨᱮ ᱩᱞ ᱵᱟᱦᱟ, C ᱨᱮ ᱥᱟᱨᱡᱚᱢ ᱵᱟᱦᱟ, D ᱨᱮ ᱢᱟᱛᱠᱚᱢ ᱵᱟᱦᱟ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱢᱩᱨᱩᱫ ᱵᱟᱦᱟ, ᱚᱯᱥᱮᱱ A᱾ 48 ᱱᱚᱢᱵᱚᱨ ᱠᱚᱥᱪᱮᱱ, ᱡᱷᱟᱲᱠᱷᱚᱸᱰ ᱨᱮ ᱵᱤᱥᱥᱚᱵᱤᱫᱽᱫᱟᱞᱚᱭ ᱛᱤᱱᱟᱹᱜ ᱢᱮᱱᱟᱜᱼᱟ? ᱚᱯᱥᱮᱱ A ᱨᱮ ᱢᱮᱱᱟᱜᱼᱟ ᱯᱟᱸᱪ ᱜᱚᱴᱟᱝ, B ᱥᱟᱛ ᱜᱚᱴᱟᱝ, C ᱱᱚ ᱜᱚᱴᱟᱝ, D 11 ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ B, ᱥᱟᱛ ᱜᱚᱴᱟᱝ᱾ 49 ᱱᱚᱢᱵᱚᱨ ᱠᱚᱥᱪᱮᱱ, ᱡᱷᱟᱲᱠᱷᱚᱸᱰ ᱨᱮ SPT act ᱛᱤᱥ ᱵᱮᱱᱟᱣ ᱞᱮᱱᱟ? ᱚᱯᱥᱮᱱ A ᱨᱮ ᱢᱮᱱᱟᱜᱼᱟ 1855 ᱥᱟᱞᱮ ᱨᱮ, B 1872 ᱥᱟᱞᱮ ᱨᱮ, C 1885 ᱥᱟᱞᱮ ᱨᱮ, D 1905 ᱥᱟᱞᱮ ᱨᱮ᱾ ᱡᱷᱟᱲᱠᱷᱚᱸᱰ ᱨᱮ SPT act ᱛᱤᱥ ᱵᱮᱱᱟᱣ ᱞᱮᱱᱟ? ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 1885 ᱥᱟᱞᱮ ᱨᱮ ᱵᱮᱱᱟᱣ ᱞᱮᱱᱟ᱾ ᱚᱯᱥᱮᱱ C ᱥᱟᱹᱦᱤ ᱩᱛᱛᱚᱨ᱾ 50 ᱱᱚᱢᱵᱚᱨ ᱠᱚᱥᱪᱮᱱ, ᱡᱷᱟᱲᱠᱷᱚᱸᱰ ᱨᱮ CNT act ᱛᱤᱥ ᱵᱮᱱᱟᱣ ᱞᱮᱱᱟ? ᱚᱯᱥᱮᱱ A ᱨᱮ ᱢᱮᱱᱟᱜᱼᱟ 1877 ᱥᱟᱞᱮ ᱨᱮ, B ᱨᱮ 1882, C ᱨᱮ 1895, D ᱨᱮ 1908᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ D, 1908 ᱥᱟᱞᱮ ᱨᱮ CNT ᱫᱚ ᱵᱮᱱᱟᱣ ᱞᱮᱱᱟ᱾ ᱟᱥᱚᱜ ᱟᱹᱧ ᱵᱷᱤᱰᱤᱭᱳ ᱱᱟᱯᱟᱭ ᱯᱮ ᱵᱩᱡᱷᱟᱹᱣ ᱠᱮᱫᱟ᱾ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱞᱟᱭᱤᱠ ᱟᱨ ᱠᱚᱢᱮᱱᱴ, ᱥᱟᱵᱥᱠᱨᱟᱭᱤᱵ ᱠᱚᱫᱚ ᱟᱞᱚᱯᱮ ᱦᱤᱲᱤᱧ ᱛᱟᱵᱚᱱᱟ᱾ ᱢᱟ ᱥᱟᱱᱟᱢ ᱠᱚ ᱡᱚᱦᱟᱨ᱾